ᱚᱠᱚᱭᱟᱜ ᱡᱟᱭᱜᱟ ᱠᱚ ᱨᱮᱡ ᱟᱠᱟᱫᱟ? ᱠᱷᱟᱹᱞᱤ ᱚᱱᱮ ᱪᱚᱧ ᱢᱮᱱᱮᱫ ᱠᱟᱱ, ᱠᱟᱹᱢᱤ ᱨᱮᱭᱟᱜ ᱫᱚ ᱢᱤᱫ ᱠᱟᱛᱷᱟ ᱵᱟᱠᱚ ᱨᱚᱲᱟ, ᱠᱷᱟᱹᱞᱤ ᱦᱚᱲ ᱦᱚᱯᱚᱱ ᱵᱚᱠᱟ ᱠᱚ ᱵᱮᱱᱟᱣ ᱠᱚᱣᱟ᱾ ᱵᱚᱞᱮ ᱡᱮ ᱠᱚ ᱢᱮᱱᱟ ᱡᱟᱭᱜᱟ, ᱵᱤᱡᱮᱯᱤ ᱦᱮᱡ ᱞᱮᱱᱠᱷᱟᱡ ᱫᱚ ᱡᱟᱭᱜᱟᱭ ᱟᱹᱠᱷᱨᱤᱧ ᱛᱟᱢᱟ, ᱡᱟᱭᱜᱟᱭ ᱨᱮᱡ ᱢᱮᱭᱟ, ᱟᱜᱼᱥᱟᱨᱮ ᱨᱮᱡ ᱢᱮᱭᱟ᱾ ᱚᱠᱚᱭ ᱚᱱᱟ ᱞᱟᱦᱟᱨᱮ ᱛᱟᱦᱮᱸ ᱠᱟᱱᱟ ᱟᱞᱮᱭᱟᱜ ᱥᱚᱨᱠᱟᱨ? ᱛᱤᱱᱟᱹᱜ ᱦᱚᱲᱟᱜ ᱡᱟᱭᱜᱟ ᱠᱚ ᱦᱚᱲ ᱠᱚ ᱥᱳᱥᱚᱱ ᱟᱠᱟᱫ ᱠᱚᱣᱟ, ᱱᱚᱰᱮ ᱥᱤᱠᱪᱷᱤᱛ ᱵᱟᱠᱚ ᱵᱮᱱᱟᱣ ᱟᱠᱟᱫ ᱠᱚᱣᱟ, ᱱᱚᱰᱮ ᱵᱩᱲᱵᱟᱠ ᱵᱮᱱᱟᱣ ᱠᱟᱛᱮ ᱵᱷᱳᱴ ᱠᱚ ᱦᱟᱛᱟᱣ ᱟᱠᱟᱫᱟ᱾ ᱥᱮ ᱪᱟᱞᱟᱜ ᱠᱟᱱᱟ ᱜᱳᱯᱤ ᱠᱟᱱᱫᱚᱨ ᱠᱷᱚᱡ ᱥᱟᱵ ᱠᱟᱜ ᱱᱚᱣᱟ ᱫᱷᱚᱨᱚᱢᱯᱩᱨ ᱫᱷᱟᱹᱨᱤᱡ ᱦᱟᱨ ᱴᱚᱞᱟ ᱨᱮ ᱥᱚᱢᱚᱥᱭᱟ, ᱵᱚᱞᱮ ᱫᱟᱜ ᱨᱮᱭᱟᱜ ᱤᱛᱱᱟᱹᱜ ᱠᱟᱴᱷᱤᱱᱟᱭ ᱠᱚ ᱟᱹᱭᱠᱟᱹᱣ ᱮᱫᱟ᱾ ᱟᱯᱮ ᱯᱮ ᱠᱩᱞᱤ ᱫᱟᱲᱮ ᱟᱠᱚᱣᱟ, ᱟᱯᱮᱭᱟᱜ ᱡᱷᱟᱲᱠᱷᱚᱸᱰ ᱢᱩᱠᱛᱤ ᱢᱳᱨᱪᱟ ᱫᱚ ᱵᱟᱞᱮ ᱵᱷᱳᱴ ᱟᱭᱟ, ᱚᱱᱟᱛᱮ ᱱᱤᱭᱟᱹ ᱫᱚᱢ ᱫᱚ ᱯᱚᱨᱤᱵᱚᱨᱛᱚᱱ ᱞᱟᱹᱜᱤᱫ ᱞᱮ ᱤᱭᱟᱹᱭᱟ, ᱵᱷᱟᱨᱚᱛᱤᱭᱚ ᱡᱚᱱᱚᱛᱟ ᱯᱟᱨᱴᱤ ᱞᱮ ᱡᱤᱛᱟᱹᱣᱮᱭᱟ, ᱛᱚᱵᱮ ᱜᱮ ᱱᱚᱣᱟ ᱵᱤᱫᱷᱟᱱ ᱥᱚᱵᱷᱟ ᱞᱟᱹᱜᱤᱫ ᱫᱚ ᱠᱟᱹᱢᱤ ᱦᱩᱭᱩᱜᱼᱟ᱾ ᱥᱟᱱᱟᱢ ᱠᱚᱜᱮ ᱡᱚᱦᱟᱨ᱾ ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱱᱤᱛ ᱡᱷᱟᱲᱠᱷᱚᱸᱰ ᱯᱚᱱᱚᱛ ᱨᱮ ᱱᱤᱛ ᱡᱟᱦᱟᱸ ᱵᱷᱳᱴ ᱯᱟᱛᱟ ᱦᱩᱭᱩᱜ ᱠᱟᱱᱟ, ᱱᱚᱣᱟ ᱵᱷᱳᱴ ᱯᱟᱛᱟ ᱨᱮ ᱱᱤᱛ ᱟᱹᱰᱤ ᱴᱚᱴᱷᱟ ᱨᱮᱜᱮ ᱱᱮᱛᱟ ᱢᱚᱱᱛᱨᱤ ᱠᱚᱣᱟᱜ ᱜᱟᱹᱰᱤ ᱢᱟ ᱵᱚᱞᱚᱜ ᱠᱟᱱ ᱜᱮᱭᱟ, ᱥᱟᱶ ᱥᱟᱶᱛᱮ ᱢᱮᱱ ᱜᱟᱱᱚᱜᱼᱟ ᱡᱮ ᱱᱤᱛᱚᱜ ᱚᱱᱟ ᱴᱚᱴᱷᱟ ᱨᱮᱱ ᱦᱚᱲ ᱪᱮᱫ ᱞᱮᱠᱟ ᱢᱮᱱᱟᱜ ᱟᱠᱟᱫ ᱠᱚᱣᱟ, ᱪᱮᱫ ᱠᱚ ᱞᱟᱹᱭᱫᱟ, ᱚᱱᱟ ᱠᱚ ᱵᱟᱵᱚᱛ ᱛᱮ ᱟᱵᱚ ᱥᱟᱢᱮᱞᱟᱭ ᱥᱮᱫ ᱵᱚᱱ ᱜᱟᱞᱢᱟᱨᱟᱜ ᱠᱟᱱᱟ᱾ ᱢᱮᱱᱠᱷᱟᱱ ᱱᱤᱛ ᱤᱧ ᱥᱮᱴᱮᱨ ᱢᱤᱱᱟᱹᱧ ᱠᱟᱫᱤᱧᱟ ᱱᱚᱣᱟ ᱥᱟᱱᱛᱟᱲ ᱯᱟᱨᱜᱟᱱᱟ ᱨᱮᱭᱟᱜ ᱞᱤᱴᱤᱯᱟᱲᱟ ᱵᱤᱫᱷᱟᱱ ᱥᱚᱵᱷᱟ ᱨᱮ᱾ ᱱᱚᱣᱟ ᱵᱤᱫᱷᱟᱱ ᱥᱚᱵᱷᱟ ᱨᱮᱭᱟᱜ ᱡᱟᱦᱟᱸ ᱡᱮᱮᱢᱮᱢ ᱟᱜ ᱡᱟᱦᱟᱸ ᱱᱟᱜᱟᱢ ᱢᱮᱱᱟᱜ ᱠᱟᱫᱟ, ᱱᱚᱣᱟ ᱱᱟᱜᱟᱢ ᱨᱮ ᱧᱮᱞᱚᱜ ᱠᱟᱱᱟ ᱡᱮ ᱱᱚᱰᱮ 44 ᱥᱮᱨᱢᱟ ᱠᱷᱚᱱ ᱦᱚᱸ ᱡᱟᱹᱥᱛᱤ ᱡᱮᱮᱢᱮᱢ ᱱᱚᱰᱮ ᱠᱚ ᱨᱟᱡᱽ ᱟᱠᱟᱫᱟ᱾ ᱟᱨ ᱱᱤᱭᱟᱹ ᱫᱷᱟᱣ ᱡᱮᱮᱢᱮᱢ ᱯᱟᱦᱴᱟ ᱠᱷᱚᱱᱟᱜ ᱦᱮᱢᱞᱟᱞ ᱢᱩᱨᱢᱩ ᱠᱚ ᱴᱤᱠᱤᱴ ᱠᱚ ᱮᱢ ᱠᱟᱫᱮᱭᱟ᱾ ᱚᱱᱠᱟ ᱜᱮ ᱱᱤᱛ ᱵᱤᱡᱮᱯᱤ ᱯᱟᱦᱴᱟ ᱠᱷᱚᱱᱟᱜ ᱡᱟᱦᱟᱸ ᱞᱮᱠᱟ ᱵᱟᱹᱵᱩᱫᱷᱚᱱ ᱡᱟᱦᱟᱸ ᱢᱩᱨᱢᱩ ᱢᱮᱱᱟᱭ ᱠᱟᱫᱮᱭᱟ, ᱵᱟᱹᱵᱩᱫᱷᱚᱱ ᱢᱩᱨᱢᱩ ᱩᱱᱤ ᱴᱤᱠᱤᱴ ᱠᱚ ᱮᱢ ᱠᱟᱫᱮᱭᱟ᱾ ᱵᱟᱹᱵᱩᱫᱷᱚᱱ ᱟᱭᱟᱜ ᱡᱟᱦᱟᱸ ᱱᱚᱣᱟ ᱨᱟᱡᱽᱟᱹᱨᱤ ᱠᱮᱨᱤᱭᱟᱨ ᱨᱮ ᱛᱤᱱᱟᱹᱜ ᱜᱟᱱ ᱟᱡ ᱮᱴᱠᱮᱴᱚᱬᱮ ᱠᱟᱛᱮ ᱢᱟᱲᱟᱝ ᱥᱮᱫ ᱞᱟᱦᱟᱣ ᱠᱟᱱᱟ ᱥᱮ ᱛᱤᱱᱟᱹᱜ ᱜᱟᱱ ᱮᱴᱠᱮᱴᱚᱬᱮ ᱦᱩᱭ ᱟᱠᱟᱫᱮᱭᱟ, ᱱᱚᱣᱟ ᱠᱚ ᱵᱟᱵᱚᱛ ᱛᱮ ᱥᱟᱢᱮᱞᱟ ᱥᱟᱹᱦᱤᱡ ᱵᱚᱱ ᱜᱟᱞᱢᱟᱨᱟᱣᱟ ᱟᱨ ᱵᱚᱱ ᱠᱩᱞᱤᱭᱮᱭᱟ ᱡᱮ ᱱᱚᱣᱟ ᱡᱟᱦᱟᱸ ᱵᱟᱪᱷᱱᱟᱣ, ᱱᱚᱣᱟ ᱡᱟᱦᱟᱸ ᱦᱮᱢᱞᱟᱞ ᱢᱩᱨᱢᱩᱣᱟᱜ ᱵᱤᱨᱳᱫᱷ ᱛᱮ ᱱᱤᱛᱚᱜ ᱵᱤᱡᱮᱯᱤ ᱯᱟᱦᱴᱟ ᱠᱷᱚᱱᱟᱜ ᱟᱡ ᱮ ᱛᱤᱸᱜᱩ ᱟᱠᱟᱱᱟ, ᱛᱤᱱᱟᱹᱜ ᱟᱡ ᱯᱟᱦᱴᱟ ᱠᱷᱚᱱᱟᱜ ᱯᱨᱚᱪᱟᱨ ᱛᱚᱸᱜᱮ ᱢᱮᱱᱟᱜ ᱟᱠᱟᱫᱟ᱾ ᱫᱮᱞᱟ ᱵᱚᱱ ᱛᱚᱵᱮ ᱜᱟᱞᱢᱟᱨᱟᱣ ᱞᱮᱱᱜᱮ᱾ ᱟᱹᱰᱤ ᱟᱹᱰᱤ ᱡᱚᱦᱟᱨ ᱟᱯᱮᱭᱟᱜ ᱱᱤᱭᱩᱡᱽ ᱪᱮᱱᱮᱞ ᱫᱣᱟᱨᱟ᱾ ᱮᱠᱟᱞ, ᱱᱚᱣᱟ ᱡᱟᱦᱟᱸ ᱞᱤᱴᱤᱯᱟᱲᱟ ᱡᱟᱦᱟᱸ ᱵᱤᱫᱷᱟᱱ ᱥᱚᱵᱷᱟ ᱢᱮᱱᱟᱜ ᱟᱠᱟᱫᱟ, ᱡᱟᱦᱟᱸ ᱵᱚᱱ ᱧᱮᱞ ᱠᱚᱣᱟ, ᱢᱮᱱ ᱜᱟᱱᱚᱜᱼᱟ ᱡᱮ ᱱᱤᱛᱚᱜ 44 ᱥᱟᱞ ᱠᱷᱚᱱ 45 ᱥᱟᱞ ᱱᱚᱰᱮ ᱡᱮᱮᱢᱮᱢ ᱟᱜ ᱡᱟᱦᱟᱸ ᱨᱟᱡᱽ ᱧᱮᱞ ᱧᱟᱢ ᱟᱠᱟᱱᱟ, ᱢᱮᱱ ᱜᱟᱱᱚᱜᱼᱟ ᱡᱮᱮᱢᱮᱢ ᱟᱜ ᱱᱚᱣᱟ ᱜᱟᱹᱲ, ᱱᱚᱣᱟ ᱡᱮᱮᱢᱮᱢ ᱟᱜ ᱜᱟᱹᱲ ᱨᱮ ᱟᱢ ᱚᱠᱟᱴᱟᱜ ᱮᱱᱮᱢ ᱟᱛᱮ, ᱚᱠᱟᱴᱟᱜ ᱢᱟᱱᱮ ᱡᱚᱥ ᱟᱛᱮ ᱱᱚᱰᱮ ᱵᱟᱪᱷᱱᱟᱣ ᱱᱚᱣᱟ ᱯᱨᱚᱪᱟᱨ ᱠᱟᱹᱢᱤ ᱦᱚᱨᱟ ᱟᱢ ᱛᱚᱸᱜᱮ ᱫᱚᱦᱚ ᱟᱠᱟᱫ ᱜᱚᱢᱠᱮ? ᱫᱮᱠᱷᱤ, ᱟᱞᱮ ᱫᱚ ᱱᱚᱣᱟ ᱚᱠᱟ ᱟᱯᱮ ᱯᱮ ᱢᱮᱱᱫᱟ ᱵᱚᱞᱮ ᱡᱮ ᱠᱤ ᱱᱚᱣᱟ ᱡᱷᱟᱲᱠᱷᱚᱸᱰ ᱢᱩᱠᱛᱤ ᱢᱳᱨᱪᱟᱣᱟᱜ ᱜᱟᱹᱲ ᱫᱚ ᱤᱧ ᱫᱚ ᱵᱟᱹᱧ ᱧᱮᱞ ᱧᱟᱢ ᱮᱫᱟ᱾ ᱱᱚᱰᱮ ᱫᱚ ᱜᱟᱲ ᱫᱚ ᱚᱠᱟ ᱠᱚ ᱢᱮᱛᱟᱜᱼᱟ? ᱱᱚᱰᱮᱱ ᱠᱚ ᱦᱚᱲ ᱠᱚ ᱥᱳᱥᱚᱱ ᱟᱠᱟᱫ ᱠᱚᱣᱟ, ᱱᱚᱰᱮ ᱥᱤᱠᱪᱷᱤᱛ ᱵᱟᱠᱚ ᱵᱮᱱᱟᱣ ᱟᱠᱟᱫ ᱠᱚᱣᱟ, ᱱᱚᱰᱮ ᱵᱩᱲᱵᱟᱠ ᱵᱮᱱᱟᱣ ᱠᱟᱛᱮ ᱵᱷᱳᱴ ᱠᱚ ᱦᱟᱛᱟᱣ ᱟᱠᱟᱫᱟ᱾ ᱥᱤᱠᱪᱷᱤᱛ ᱡᱮ ᱵᱟᱹᱱᱩᱜ ᱠᱷᱟᱹᱛᱤᱨ ᱛᱮ ᱩᱱᱠᱩ ᱵᱷᱳᱴ ᱠᱚ ᱮᱢ ᱟᱠᱟᱫ ᱠᱚᱣᱟ᱾ ᱦᱟᱨ ᱵᱮᱠᱛᱤ ᱡᱩᱫᱤ ᱠᱚ ᱥᱤᱠᱪᱷᱤᱛ ᱞᱮᱱᱠᱷᱟᱡ ᱟᱨ ᱵᱷᱟᱨᱚᱛᱤᱭᱚ ᱡᱚᱱᱚᱛᱟ ᱯᱟᱨᱴᱤ ᱦᱟᱨ ᱵᱮᱠᱛᱤ ᱞᱟᱹᱜᱤᱫ ᱠᱟᱹᱢᱤ ᱮᱢᱚᱜ ᱠᱟᱱᱟ ᱟᱨ ᱠᱟᱹᱢᱤ ᱞᱟᱹᱜᱤᱫ ᱮ ᱠᱷᱚᱡᱚᱜ ᱠᱟᱱᱟ ᱵᱷᱳᱴ, ᱟᱨ ᱱᱚᱣᱟ ᱵᱤᱫᱷᱟᱱ ᱥᱚᱵᱷᱟ ᱯᱚᱨᱤᱵᱚᱨᱛᱚᱱ ᱞᱟᱹᱜᱤᱫ ᱱᱩᱠᱩ ᱦᱟᱨ ᱡᱟᱭᱜᱟ ᱞᱮ ᱪᱟᱞᱟᱜ ᱠᱟᱱᱟ, ᱦᱟᱨ ᱴᱚᱞᱟ ᱞᱮ ᱪᱟᱞᱟᱜ ᱠᱟᱱᱟ, ᱟᱹᱲᱤᱥ ᱪᱟᱵᱟᱣ ᱠᱟᱱᱟ ᱠᱚ ᱵᱚᱞᱮ ᱡᱮ ᱠᱤ ᱱᱤᱭᱟᱹ ᱫᱚᱢ ᱫᱚ ᱵᱷᱟᱨᱚᱛᱤᱭᱚ ᱡᱚᱱᱚᱛᱟ ᱯᱟᱨᱴᱤ ᱱᱤᱭᱟᱹ ᱵᱤᱫᱷᱟᱱ ᱥᱚᱵᱷᱟ ᱠᱷᱚᱡ ᱞᱮ ᱯᱨᱚᱛᱭᱟᱥᱤ ᱡᱤᱛᱟᱹᱣ ᱠᱟᱛᱮ ᱡᱷᱟᱲᱠᱷᱚᱸᱰ ᱨᱮ ᱥᱚᱨᱠᱟᱨ ᱵᱮᱱᱟᱜᱼᱟ ᱵᱤᱡᱮᱯᱤᱭᱟᱜ, ᱱᱤᱭᱟᱹ ᱜᱮ ᱱᱩᱠᱩ ᱠᱚ ᱠᱷᱚᱡᱚᱜ ᱠᱟᱱᱟ᱾ ᱱᱤᱛᱚᱜ ᱱᱚᱝᱠᱟ ᱛᱤᱧ ᱦᱤᱡᱩᱜ ᱠᱟᱱ ᱛᱟᱦᱮᱸ, ᱛᱚᱠᱷᱚᱱ ᱧᱮᱞ ᱠᱮᱫᱟ ᱢᱤᱫ ᱜᱚᱜᱚ ᱦᱚᱲ ᱛᱟᱠᱚ ᱡᱟᱦᱟᱸ ᱠᱚ ᱟᱹᱰᱤ ᱥᱟᱺᱜᱤᱧ ᱠᱷᱚᱱ ᱫᱟᱜ ᱠᱚ ᱤᱫᱤᱭᱮᱫᱟ ᱫᱤᱯᱤᱞ ᱠᱟᱛᱮ᱾ ᱱᱚᱣᱟ ᱱᱚᱝᱠᱟᱱᱟᱜ ᱪᱤᱛᱟᱹᱨ ᱦᱚᱸ ᱱᱤᱛ ᱱᱟᱦᱟᱜ ᱡᱩᱜᱽ ᱨᱮ ᱧᱮᱞ ᱧᱟᱢᱚᱜ ᱠᱟᱱᱟ᱾ ᱱᱚᱣᱟ ᱵᱟᱵᱚᱫ ᱛᱮ ᱟᱢ ᱪᱮᱫ ᱮᱢ ᱞᱟᱹᱭᱟ ᱜᱚᱢᱠᱮ? ᱫᱮᱠᱷᱮ, ᱱᱚᱰᱮ ᱵᱩᱞᱤ ᱫᱚ ᱵᱟᱝ ᱠᱟᱱᱟ, ᱟᱞᱮ ᱫᱚ ᱦᱟᱨ ᱪᱷᱮᱛᱨᱚ ᱞᱮ ᱪᱟᱞᱟᱜ ᱠᱟᱱᱟ᱾ ᱜᱳᱯᱤ ᱠᱟᱱᱫᱚᱨ ᱠᱷᱚᱡ ᱥᱟᱵ ᱠᱟᱜ ᱱᱚᱣᱟ ᱫᱷᱚᱨᱚᱢᱯᱩᱨ ᱫᱷᱟᱹᱨᱤᱡ ᱦᱟᱨ ᱴᱚᱞᱟ ᱨᱮ ᱥᱚᱢᱚᱥᱭᱟ ᱵᱚᱞᱮ ᱫᱟᱜ ᱨᱮᱭᱟᱜ ᱤᱛᱱᱟᱹᱜ ᱠᱟᱴᱷᱤᱱᱟᱭ ᱠᱚ ᱟᱹᱭᱠᱟᱹᱣ ᱮᱫᱟ᱾ ᱟᱯᱮ ᱯᱮ ᱠᱩᱞᱤ ᱫᱟᱲᱮᱭᱟᱠᱚᱣᱟ, ᱩᱱᱠᱩᱣᱟᱜ ᱢᱚᱪᱟ ᱛᱮᱯᱮ ᱠᱩᱞᱤ ᱫᱟᱲᱮᱭᱟᱠᱚᱣᱟ ᱥᱟᱹᱨᱤ ᱥᱮ ᱱᱟᱥᱮ ᱠᱟᱱᱟ ᱡᱮ ᱠᱤ ᱱᱚᱰᱮ ᱫᱟᱜ ᱨᱮᱭᱟᱜ ᱛᱤᱱᱟᱹᱜ ᱥᱚᱢᱚᱥᱭᱟ᱾ ᱵᱚᱞᱮ ᱪᱮᱫ ᱠᱚ ᱢᱮᱱᱟ ᱠᱤ ᱜᱚᱜᱚ ᱡᱚᱱᱟ ᱜᱮ ᱚᱱᱟ ᱫᱟᱜ ᱨᱮᱭᱟᱜ ᱫᱚᱨᱫ ᱠᱚ ᱵᱩᱡᱷᱟᱹᱣᱟ᱾ ᱟᱨ ᱦᱟᱨ ᱴᱚᱞᱟ ᱠᱚ ᱢᱮᱱ ᱮᱫᱟ ᱵᱚᱞᱮ ᱡᱮ ᱫᱟᱜ ᱠᱷᱟᱹᱛᱤᱨ ᱛᱮ ᱟᱞᱮ ᱵᱟᱞᱮ ᱠᱟᱹᱢᱤ ᱫᱟᱲᱮᱭᱟᱜ ᱠᱟᱱᱟ, ᱡᱮ ᱠᱤ ᱦᱟᱱᱟ ᱱᱟᱣᱟ ᱪᱮᱫ ᱫᱟᱜ ᱵᱮᱜᱚᱨ ᱛᱮ ᱪᱮᱫ ᱠᱟᱹᱢᱤ ᱦᱚᱸ ᱵᱟᱝ ᱦᱩᱭᱩᱜᱼᱟ᱾ ᱚᱱᱟᱛᱮ ᱟᱹᱲᱤᱥ ᱪᱟᱵᱟᱣ ᱠᱟᱱᱟ ᱠᱚ ᱵᱚᱞᱮ ᱡᱮ ᱫᱟᱜ ᱨᱮᱭᱟᱜ ᱱᱤᱱᱟᱹᱜ ᱠᱟᱴᱷᱤᱱᱟᱭ᱾ ᱚᱱᱟᱛᱮ ᱡᱷᱟᱲᱠᱷᱚᱸᱰ ᱢᱩᱠᱛᱤ ᱢᱳᱨᱪᱟ ᱫᱚ ᱵᱟᱞᱮ ᱵᱷᱳᱴ ᱟᱭᱟ᱾ ᱚᱱᱟᱛᱮ ᱱᱤᱭᱟᱹ ᱫᱚᱢ ᱫᱚ ᱯᱚᱨᱤᱵᱚᱨᱛᱚᱱ ᱞᱟᱹᱜᱤᱫ ᱞᱮ ᱤᱭᱟᱹᱭᱟ, ᱵᱷᱟᱨᱚᱛᱤᱭᱚ ᱡᱚᱱᱚᱛᱟ ᱯᱟᱨᱴᱤ ᱞᱮ ᱡᱤᱛᱟᱹᱣᱮᱭᱟ, ᱛᱚᱵᱮ ᱜᱮ ᱱᱚᱣᱟ ᱵᱤᱫᱷᱟᱱ ᱥᱚᱵᱷᱟ ᱞᱟᱹᱜᱤᱫ ᱫᱚ ᱠᱟᱹᱢᱤ ᱦᱩᱭᱩᱜᱼᱟ᱾ ᱟᱪᱪᱷᱟ, ᱡᱟᱦᱟᱸ ᱞᱮᱠᱟ ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸ ᱱᱤᱛᱚᱜ ᱵᱚᱱ ᱢᱮᱱ ᱫᱟᱲᱮᱭᱟᱜ ᱠᱟᱱᱟ ᱡᱮ ᱥᱤᱨᱟᱹ ᱢᱚᱱᱛᱨᱤ ᱦᱮᱢᱚᱱᱛ ᱥᱚᱨᱮᱱ ᱢᱮᱱᱟᱭᱟ, ᱩᱱᱤᱭᱟᱜ ᱞᱟᱹᱭ ᱡᱮ ᱟᱞᱮ ᱫᱚ ᱜᱚᱜᱚ ᱫᱤᱫᱤ ᱡᱟᱦᱟᱸ ᱞᱮᱠᱟ ᱭᱳᱡᱽᱱᱟ ᱵᱤᱡᱮᱯᱤ ᱯᱟᱦᱴᱟ ᱠᱷᱚᱱ ᱢᱮᱱᱟᱜ ᱟᱠᱟᱫᱟ, ᱚᱱᱠᱟ ᱜᱮ ᱟᱞᱮ ᱢᱟᱭᱭᱟ ᱥᱚᱢᱢᱟᱱ ᱭᱳᱡᱽᱱᱟ, ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱽᱱᱟ ᱞᱮ ᱮᱢᱟ ᱠᱚ ᱠᱟᱱᱟ, ᱤᱱᱟᱹᱜᱮ ᱪᱮᱫ ᱱᱚᱣᱟ ᱧᱮᱞ ᱠᱟᱛᱮ ᱜᱮ ᱵᱷᱳᱴ ᱠᱚ ᱮᱢᱚᱜᱼᱟ? ᱫᱮᱠᱷᱮ, ᱢᱟᱭᱭᱟ ᱥᱚᱢᱢᱟᱱ ᱭᱳᱡᱽᱱᱟ ᱟᱜᱟᱨ ᱡᱩᱫᱤ ᱩᱱᱤ ᱜᱷᱳᱥᱱᱟ ᱯᱚᱛᱨᱚ ᱨᱮ ᱡᱮ ᱞᱟᱹᱜᱩ ᱞᱮᱫᱟ ᱵᱚᱞᱮ ᱡᱮ ᱠᱤ ᱜᱚᱜᱚ ᱡᱚᱱᱟ ᱞᱟᱹᱜᱤᱫ ᱪᱩᱞᱦᱟᱹ ᱠᱷᱚᱨᱪᱟᱧ ᱮᱢᱟᱣ ᱠᱚᱣᱟ, ᱛᱚ ᱪᱩᱞᱦᱟᱹ ᱠᱷᱚᱨᱪᱟ ᱫᱚ ᱚᱠᱚᱨᱮ ᱮᱢ ᱠᱟᱜ ᱠᱚᱣᱟ? ᱟᱞᱮ ᱞᱮ ᱠᱩᱞᱤᱭᱮᱫ ᱠᱚᱣᱟ ᱚᱱᱟᱜᱮ᱾ ᱟᱨ ᱱᱚᱣᱟ ᱚᱠᱟᱭ ᱢᱮᱱᱫᱟ ᱢᱟᱭᱭᱟ ᱥᱚᱢᱢᱟᱱ ᱭᱳᱡᱽᱱᱟ, ᱱᱚᱣᱟ ᱫᱚ ᱠᱷᱟᱹᱞᱤ ᱪᱩᱱᱟᱣ ᱞᱟᱹᱜᱤᱫ ᱛᱮ, ᱚᱠᱟ ᱠᱚ ᱢᱮᱱᱟ ᱵᱩᱞᱟᱹᱣ ᱞᱟᱹᱜᱤᱫ ᱛᱮ ᱱᱚᱣᱟ 1000 ᱴᱟᱠᱟᱭ ᱮᱢ ᱟᱠᱟᱣᱟᱫ ᱠᱚᱣᱟ᱾ ᱡᱩᱫᱤ ᱟᱢᱟᱜ ᱮᱢᱚᱜ ᱨᱮᱭᱟᱜ ᱠᱟᱛᱷᱟ ᱛᱟᱦᱮᱱ ᱠᱷᱟᱡ, 5 ᱵᱚᱪᱷᱚᱨ ᱠᱷᱚᱡ ᱫᱚ ᱚᱠᱟᱨᱮᱢ ᱛᱟᱦᱮᱸ ᱠᱟᱱᱟ? ᱚᱠᱚᱭ ᱮᱢ ᱟᱠᱟᱣᱟᱫ ᱠᱚᱣᱟ? ᱠᱷᱟᱹᱞᱤ ᱵᱷᱳᱴ ᱡᱚᱠᱷᱟᱡ ᱜᱮ ᱟᱢ ᱫᱚ 1000 ᱴᱟᱠᱟᱢ ᱮᱢᱟᱣ ᱠᱚ ᱠᱟᱱᱟ, ᱚᱱᱟ ᱦᱚᱸ ᱩᱱᱠᱩ ᱜᱮ ᱡᱚᱵᱟᱵ ᱟᱯᱮ ᱠᱚ ᱪᱮᱱᱮᱞ ᱠᱮ ᱢᱟᱫᱷᱭᱚᱢ ᱛᱮᱠᱚ ᱞᱟᱹᱭ ᱟᱯᱮᱭᱟ᱾ ᱮᱠᱟᱞ, ᱟᱨ ᱥᱟᱶᱛᱮ ᱱᱚᱣᱟ ᱦᱚᱸᱠᱚ ᱞᱟᱹᱭ ᱠᱟᱜᱼᱟ ᱡᱮ ᱱᱤᱛᱚᱜ ᱱᱚᱣᱟ ᱫᱷᱟᱣ ᱨᱮ ᱡᱩᱫᱤ ᱠᱚ ᱡᱤᱛᱟᱹᱣ ᱞᱮᱱᱠᱷᱟᱱ 2500 ᱴᱟᱠᱟ ᱮᱢᱚᱜ ᱨᱮᱭᱟᱜ ᱠᱟᱛᱷᱟ ᱠᱚ ᱞᱟᱹᱭ ᱠᱟᱜᱼᱟ᱾ ᱱᱚᱣᱟ ᱟᱢ ᱪᱮᱫ ᱞᱮᱠᱟᱢ ᱢᱚᱱᱮᱭᱮᱫᱟ ᱜᱚᱢᱠᱮ? ᱫᱮᱠᱷᱮ, ᱚᱱᱮ ᱪᱚᱧ ᱞᱟᱹᱭ ᱠᱮᱫ, ᱡᱚᱠᱷᱚᱱ ᱚᱱᱟ ᱜᱷᱳᱥᱱᱟ ᱯᱚᱛᱨᱚ ᱨᱮ ᱢᱮᱱ ᱞᱮᱫᱟ ᱵᱚᱞᱮ ᱡᱮ ᱠᱤ, ᱪᱮᱫ ᱠᱚ ᱢᱮᱱᱟ, 72,000 ᱴᱟᱠᱟ ᱡᱚᱠᱷᱚᱱ ᱵᱚᱱ ᱮᱢᱟᱣ ᱠᱚᱣᱟᱹᱧ, ᱚᱱᱟ ᱡᱚᱠᱷᱚᱱ ᱵᱟᱭ ᱢᱮᱱ ᱞᱮᱫᱟ, ᱯᱷᱤᱨ ᱱᱚᱣᱟ ᱟᱹᱣᱲᱤ ᱠᱟᱛᱷᱟᱭ ᱨᱚᱲᱟ᱾ ᱟᱹᱣᱲᱤ ᱠᱟᱛᱮ ᱢᱟ ᱵᱷᱳᱴ ᱠᱚ ᱦᱟᱛᱟᱣ ᱠᱟᱜ, ᱠᱟᱹᱢᱤ ᱠᱟᱛᱮ ᱫᱚ ᱚᱦᱚ ᱠᱚ ᱦᱟᱛᱟᱣ ᱠᱟᱫᱟ᱾ ᱟᱨ ᱵᱷᱟᱨᱚᱛᱤᱭᱚ ᱡᱚᱱᱚᱛᱟ ᱯᱟᱨᱴᱤ ᱠᱟᱹᱢᱤ ᱠᱟᱛᱮ ᱵᱷᱳᱴᱮ ᱠᱷᱚᱡᱚᱜᱼᱟ᱾ ᱚᱠᱚᱭ ᱢᱮᱱᱟ ᱡᱮ ᱠᱟᱹᱢᱤᱭᱟᱭ ᱩᱱᱤ ᱜᱮ ᱢᱩᱡᱽᱨᱤ ᱮᱢᱟᱭ ᱢᱮ, ᱚᱱᱟᱛᱮ ᱟᱞᱮ ᱞᱮ ᱠᱟᱹᱢᱤᱭᱟ, ᱚᱱᱟᱛᱮ ᱢᱩᱡᱽᱨᱤ ᱞᱮ ᱧᱟᱢᱟ᱾ ᱥᱟᱶ ᱥᱟᱶᱛᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱱᱤᱛᱚᱜ ᱡᱟᱦᱟᱸ ᱞᱮᱠᱟ ᱟᱯᱮ ᱯᱟᱦᱴᱟ ᱠᱷᱚᱱᱟᱜ, ᱵᱤᱡᱮᱯᱤ ᱯᱟᱦᱴᱟ ᱠᱷᱚᱱᱟᱜ ᱞᱟᱹᱭᱚᱜ ᱠᱟᱱᱟ ᱡᱮ ᱱᱤᱛᱚᱜ ᱧᱮᱞᱚᱜ ᱠᱟᱱᱟ ᱵᱟᱝᱞᱟᱫᱮᱥᱤ ᱜᱷᱩᱥᱯᱮᱴᱤᱭᱟᱹ ᱠᱚᱣᱟᱜ ᱡᱟᱦᱟᱸ ᱠᱟᱛᱷᱟ ᱦᱤᱡᱩᱜ ᱠᱟᱱᱟ, ᱡᱟᱦᱟᱸ ᱫᱚ ᱡᱮᱮᱢᱮᱢ ᱠᱚ ᱞᱟᱹᱭᱮᱫ ᱠᱟᱱᱟ, ᱠᱚᱞᱯᱚᱱᱟ ᱥᱚᱨᱮᱱ ᱦᱚᱸ ᱞᱟᱹᱭᱫᱟ, ᱦᱮᱢᱚᱱᱛ ᱥᱚᱨᱮᱱ ᱦᱚᱸ ᱱᱚᱣᱟᱭ ᱞᱟᱹᱭᱫᱟ ᱡᱮ ᱵᱤᱡᱮᱯᱤ ᱱᱚᱣᱟ ᱢᱤᱫᱴᱟᱝ ᱪᱩᱱᱟᱣᱤ ᱮᱡᱮᱱᱰᱟ ᱠᱚ ᱛᱮᱭᱟᱨ ᱠᱟᱫᱟ ᱟᱨ ᱱᱚᱣᱟ ᱦᱚᱲ ᱠᱚ ᱵᱚᱛᱚᱨ ᱦᱚᱪᱚᱭᱮᱫ ᱠᱚᱣᱟ᱾ ᱱᱚᱣᱟ ᱡᱩᱫᱤ ᱱᱚᱝᱠᱟ ᱜᱮ ᱥᱟᱹᱨᱤ ᱠᱟᱱᱟ ᱠᱷᱟᱱ ᱱᱚᱣᱟ ᱨᱮᱭᱟᱜ ᱫᱚ ᱢᱤᱥᱴᱮᱠ ᱦᱩᱭᱩᱜ ᱠᱟᱱᱟ ᱥᱮᱱᱴᱨᱟᱞ ᱜᱚᱵᱷᱚᱨᱱᱢᱮᱱᱴ, ᱪᱮᱫᱟᱜ ᱥᱮ ᱱᱚᱣᱟ ᱡᱟᱦᱟᱸ ᱡᱮᱜᱮᱛᱟᱹᱨᱤ ᱡᱟᱦᱟᱸ ᱥᱤᱢᱟᱹ ᱢᱮᱱᱟᱜ ᱠᱟᱫᱟ, ᱡᱟᱦᱟᱸ ᱫᱚ ᱵᱤᱮᱥᱮᱯᱷ ᱢᱮᱱᱟᱜ ᱠᱟᱜ ᱠᱚᱣᱟ ᱚᱱᱟ ᱥᱤᱢᱟᱹ ᱧᱮᱞ ᱞᱟᱹᱜᱤᱫ ᱛᱮ, ᱢᱮᱱᱠᱷᱟᱱ ᱱᱚᱝᱠᱟᱱᱟᱜ ᱯᱷᱚᱞᱴ ᱥᱮᱱᱴᱨᱟᱞ ᱜᱚᱵᱷᱚᱨᱱᱢᱮᱱᱴ ᱠᱷᱚᱱ ᱦᱩᱭᱩᱜ ᱠᱟᱱᱟ, ᱱᱚᱰᱮ ᱯᱚᱱᱚᱛ ᱠᱷᱚᱱᱟᱜ ᱵᱟᱹᱱᱩᱜ ᱠᱚᱣᱟ᱾ ᱪᱮᱫᱟᱜ ᱥᱮ ᱱᱚᱣᱟ ᱡᱷᱟᱲᱠᱷᱚᱸᱰ ᱯᱚᱱᱚᱛ ᱨᱮᱭᱟᱜ ᱟᱨ ᱡᱟᱦᱟᱸ ᱤᱱᱴᱟᱨᱱᱮᱥᱱᱟᱞ ᱡᱟᱦᱟᱸ ᱵᱚᱨᱰᱟᱨ ᱢᱮᱱᱟᱜᱼᱟ, ᱚᱱᱟ ᱨᱮᱭᱟᱜ ᱰᱤᱯᱷᱟᱨᱮᱱᱥ ᱟᱹᱰᱤ ᱡᱟᱹᱥᱛᱤ ᱢᱮᱱᱟᱜᱼᱟ, ᱚᱠᱟ ᱦᱚᱸ ᱵᱟᱭ ᱴᱟᱪ ᱫᱟ ᱚᱠᱟᱴᱟᱜ ᱥᱤᱢᱟᱹ ᱦᱚᱸ᱾ ᱱᱚᱣᱟ ᱵᱟᱵᱚᱫ ᱛᱮ ᱪᱮᱫ ᱮᱢ ᱞᱟᱹᱭᱟ? ᱫᱮᱠᱷᱤᱭᱮ, ᱱᱚᱣᱟ ᱫᱚ ᱴᱮᱠᱱᱤᱠ ᱯᱨᱚᱥᱟᱥᱚᱱᱟᱜ ᱠᱟᱱᱟ᱾ ᱟᱨ ᱠᱷᱟᱥ ᱠᱟᱛᱮ ᱡᱷᱟᱲᱠᱷᱚᱸᱰ ᱨᱮᱫᱚ ᱩᱱᱤᱭᱟᱜ ᱥᱚᱨᱠᱟᱨ ᱛᱟᱦᱮᱸ ᱠᱟᱱᱟ, ᱩᱱᱤ ᱨᱮᱱ ᱯᱚᱫᱟᱫᱷᱤᱠᱟᱨᱤ, ᱩᱱᱤ ᱨᱮᱱ ᱵᱤᱰᱤᱳ, ᱥᱤᱳ, ᱚᱱᱟ ᱡᱟᱸᱪ ᱠᱟᱛᱮ ᱩᱱᱤᱭᱟᱜ ᱵᱤᱥᱚᱭ ᱛᱟᱦᱮᱸ ᱠᱟᱱᱟ, ᱩᱱᱤᱭ ᱧᱮᱞ ᱠᱮᱭᱟ᱾ ᱟᱭᱟᱜ ᱡᱷᱟᱲᱠᱷᱚᱸᱰ ᱨᱮᱫᱚ ᱟᱡ ᱜᱮ ᱛᱷᱚᱨᱮ ᱧᱮᱞ ᱠᱮᱭᱟ ᱢᱩᱠᱷᱭᱚᱢᱚᱱᱛᱨᱤᱭᱟᱜ ᱟᱭᱟᱜ ᱨᱟᱡᱽ᱾ ᱠᱤᱱᱛᱩ ᱚᱱᱟ ᱴᱮᱠᱱᱤᱠ ᱯᱨᱚᱵᱞᱮᱢ ᱩᱱᱠᱩ ᱫᱚ ᱯᱨᱚᱥᱟᱥᱚᱱᱟᱜ ᱡᱤᱢᱢᱟᱹᱣᱟᱨᱤ ᱠᱟᱱᱟ, ᱚᱠᱚᱭ ᱥᱚᱨᱠᱟᱨ ᱠᱟᱱᱟ ᱩᱱᱤᱭᱟᱜ ᱡᱤᱢᱢᱟᱹᱣᱟᱨᱤ ᱠᱟᱱᱟ, ᱚᱱᱟ ᱫᱚ ᱩᱱᱤ ᱜᱮᱭ ᱢᱮᱱ ᱫᱟᱲᱮ ᱠᱮᱭᱟ᱾ ᱟᱪᱪᱷᱟ, ᱟᱨ ᱥᱚᱵ ᱠᱷᱚᱱ ᱢᱟᱨᱟᱝ ᱠᱟᱛᱷᱟ ᱱᱤᱛᱚᱜ ᱧᱮᱞᱚᱜ ᱠᱟᱱᱟ ᱡᱮ ᱫᱷᱚᱨᱚᱢ ᱠᱳᱰ ᱤᱫᱤ ᱠᱟᱛᱮ ᱡᱟᱦᱟᱸ ᱠᱟᱛᱷᱟ ᱦᱤᱡᱩᱜ ᱠᱟᱱᱟ, ᱟᱠᱚᱣᱟᱜ ᱢᱮᱱᱤᱯᱷᱮᱥᱴᱳ ᱠᱚ ᱞᱟᱹᱭ ᱦᱚᱪᱚᱭᱮᱫᱟ, ᱤᱱᱰᱤᱭᱟ ᱡᱳᱴᱟᱜ ᱡᱟᱦᱟᱸ ᱢᱮᱱᱤᱯᱷᱮᱥᱴᱳ ᱢᱮᱱᱟᱜ ᱠᱟᱫᱟ, ᱚᱱᱟ ᱨᱮᱠᱚ ᱞᱟᱹᱭ ᱠᱟᱜᱼᱟ ᱡᱮ ᱟᱞᱮ ᱱᱤᱭᱟᱹ ᱫᱷᱟᱣ ᱞᱮ ᱡᱤᱛᱟᱹᱣ ᱞᱮᱱᱠᱷᱟᱱ ᱱᱚᱰᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱥᱟᱱᱟᱢ ᱦᱚᱲ ᱫᱷᱚᱨᱚᱢ ᱠᱳᱰ ᱞᱮ ᱮᱢᱟ ᱠᱚᱣᱟ᱾ ᱱᱚᱝᱠᱟᱱᱟᱜ ᱪᱮᱫ ᱞᱮᱠᱟ, ᱱᱚᱣᱟ ᱵᱟᱵᱚᱫ ᱪᱮᱫ ᱮᱢ ᱞᱟᱹᱭᱟ? ᱫᱮᱠᱷᱤᱭᱮ, ᱫᱷᱚᱨᱚᱢ ᱠᱳᱰ ᱡᱮ ᱚᱠᱟ ᱵᱚᱱ ᱢᱮᱱ ᱫᱟᱲᱮ ᱠᱮᱭᱟ ᱡᱮ ᱠᱤ ᱱᱚᱰᱮ ᱵᱤᱫᱷᱟᱱ ᱥᱚᱵᱷᱟ ᱨᱮ ᱯᱟᱨᱤᱛ ᱠᱟᱛᱮ ᱡᱮ ᱥᱮᱱᱴᱨᱟᱞ ᱨᱮ ᱢᱚᱱᱛᱨᱤ ᱵᱚᱱ ᱵᱮᱱᱟᱣ ᱟᱠᱟᱫ ᱠᱚ, ᱩᱱᱠᱩ ᱱᱚᱰᱮ ᱯᱨᱚᱥᱛᱟᱵ ᱯᱟᱥ ᱠᱟᱛᱮ ᱜᱮ ᱱᱚᱰᱮ ᱫᱚ ᱦᱟᱸᱰᱮ ᱪᱟᱞᱟᱜᱼᱟ᱾ ᱟᱨ ᱵᱷᱟᱨᱚᱛᱤᱭᱚ ᱡᱚᱱᱚᱛᱟ ᱯᱟᱨᱴᱤ ᱱᱚᱣᱟᱭ ᱣᱟᱫᱟᱭᱮᱫᱟ ᱵᱚᱞᱮ ᱡᱮ ᱠᱤ ᱫᱷᱚᱨᱚᱢ ᱠᱳᱰ ᱫᱚ ᱵᱷᱟᱨᱚᱛᱤᱭᱚ ᱡᱚᱱᱚᱛᱟ ᱯᱟᱨᱴᱤ ᱜᱮ ᱵᱮᱱᱟᱣ ᱫᱟᱲᱮᱭᱟᱜᱼᱟ, ᱩᱱᱤ ᱜᱮ ᱮᱢ ᱫᱟᱲᱮᱭᱟᱜᱼᱟ, ᱛᱚᱵᱮ ᱟᱹᱱᱤᱡ ᱜᱮ ᱥᱮᱱᱴᱨᱟᱞ ᱨᱮ ᱟᱨ ᱱᱚᱣᱟ ᱨᱟᱡᱽ ᱨᱮ ᱢᱤᱞᱟᱹᱣ ᱠᱟᱛᱮ ᱥᱚᱨᱠᱟᱨ ᱵᱮᱱᱟᱜᱼᱟ᱾ ᱟᱨ ᱟᱞᱮ ᱞᱮ ᱟᱥᱟᱜ ᱠᱟᱱᱟ ᱱᱚᱣᱟ ᱡᱷᱟᱲᱠᱷᱚᱸᱰ ᱥᱚᱨᱠᱟᱨ ᱨᱮ ᱟᱞᱮᱭᱟᱜ ᱡᱮ ᱚᱠᱟ ᱵᱷᱟᱨᱚᱛᱤᱭᱚ ᱡᱚᱱᱚᱛᱟ ᱯᱟᱨᱴᱤᱭᱟᱜ ᱥᱚᱨᱠᱟᱨ ᱵᱮᱱᱟᱜᱼᱟ ᱟᱨ ᱚᱱᱟ ᱟᱞᱮ ᱞᱮ ᱞᱟᱹᱜᱩᱭᱟ ᱟᱨ ᱟᱛᱳ ᱴᱚᱞᱟ ᱨᱮᱭᱟᱜ ᱦᱟᱨ ᱥᱚᱢᱚᱥᱥᱟ ᱞᱮ ᱫᱩᱨ ᱫᱟᱲᱮᱭᱟᱜᱼᱟ᱾ ᱦᱮᱢᱚᱱᱛ ᱥᱚᱨᱮᱱ ᱱᱚᱣᱟ ᱦᱚᱸᱭ ᱞᱟᱹᱭᱫᱟ ᱡᱮ ᱟᱞᱮ ᱫᱚ ᱫᱷᱚᱨᱚᱢ ᱠᱳᱰ ᱱᱚᱰᱮ ᱵᱤᱫᱷᱟᱱ ᱥᱚᱵᱷᱟ ᱠᱚᱞᱮ ᱯᱟᱥ ᱠᱟᱛᱮ ᱥᱮᱱᱴᱨᱟᱞ ᱞᱮ ᱠᱩᱞ ᱠᱮᱫᱟ, ᱢᱮᱱᱠᱷᱟᱱ ᱢᱳᱫᱤ ᱜᱚᱵᱷᱚᱨᱱᱢᱮᱱᱴ ᱱᱤᱛᱚᱜ ᱡᱟᱦᱟᱸᱭ ᱢᱮᱱᱟᱭ ᱠᱟᱫᱮᱭᱟ, ᱩᱱᱤ ᱱᱤᱛ ᱦᱟᱹᱵᱤᱡ ᱛᱮ ᱟᱞᱮᱭᱟᱜ ᱱᱚᱣᱟ ᱡᱟᱦᱟᱸ ᱟᱞᱮ ᱯᱟᱦᱴᱟ ᱠᱷᱚᱱᱟᱜ ᱯᱟᱥ ᱠᱟᱛᱮ ᱠᱩᱞ ᱞᱮᱫᱟ, ᱚᱱᱟ ᱵᱟᱭ ᱟᱯᱚᱭᱮᱱᱴ ᱞᱮᱜᱼᱟ, ᱵᱟᱭ ᱯᱟᱥ ᱞᱮᱜᱼᱟ ᱱᱚᱣᱟ᱾ ᱫᱮᱠᱷᱤᱭᱮ, ᱚᱱᱮ ᱪᱚᱧ ᱢᱮᱱᱮᱫ ᱠᱟᱱ, ᱱᱩᱠᱩ ᱫᱚ ᱦᱟᱢᱮᱥᱟ ᱮᱴᱟᱜ ᱠᱟᱛᱷᱟ ᱠᱚ ᱨᱚᱲᱟ, ᱦᱟᱢᱮᱥᱟ ᱦᱟᱱᱟᱭ ᱵᱟᱦᱱᱟᱭᱟ, ᱱᱟᱣᱟᱭ ᱵᱟᱦᱱᱟᱭᱟ, ᱢᱮᱱᱟᱭ ᱱᱚᱣᱟᱧ ᱱᱚᱝᱠᱟᱭᱟ, ᱦᱟᱱᱟᱧ ᱱᱚᱝᱠᱟᱭᱟ, ᱠᱤᱱᱛᱩ ᱡᱚᱠᱷᱚᱱ ᱟᱢᱮᱢ ᱱᱚᱝᱠᱟᱭᱮᱫ ᱠᱷᱟᱡ ᱫᱚ ᱪᱤᱠᱟᱹ ᱞᱟᱹᱜᱤᱫ ᱵᱟᱢ ᱤᱭᱟᱹ ᱠᱟᱛᱮ ᱫᱚ, ᱟᱢᱟᱜ ᱥᱚᱨᱠᱟᱨ ᱠᱟᱱᱟ, ᱟᱢᱟᱜ ᱤᱭᱟᱹ ᱠᱟᱱᱟ, ᱚᱱᱟ ᱟᱢᱟᱜ ᱡᱤᱢᱢᱮᱣᱟᱨᱤ ᱠᱟᱱᱟ᱾ ᱟᱪᱪᱷᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱡᱩᱣᱟᱹᱱ ᱠᱚ ᱡᱟᱦᱟᱸ ᱛᱤᱱᱟᱹᱜ ᱢᱮᱱᱟᱜ ᱠᱚᱣᱟ, ᱚᱞᱚᱜ ᱯᱟᱲᱦᱟᱜ ᱟᱹᱰᱤ ᱜᱟᱱ ᱡᱩᱣᱟᱹᱱ ᱢᱮᱱᱟᱜ ᱠᱟᱜ ᱠᱚᱣᱟ, ᱱᱤᱭᱳᱡᱚᱱ ᱱᱤᱛᱤ ᱵᱟᱵᱚᱫ ᱛᱮ ᱪᱮᱫ ᱞᱮᱠᱟᱱᱟᱜ ᱯᱟᱹᱣᱲᱤ ᱞᱟᱦᱟ ᱨᱮᱭᱟᱜ ᱟᱯᱮᱢ ᱦᱩᱫᱤᱥ ᱮᱫᱟ ᱜᱚᱢᱠᱮ? ᱫᱮᱠᱷᱤᱭᱮ, ᱟᱞᱮᱭᱟᱜ ᱥᱚᱨᱠᱟᱨ ᱵᱮᱱᱟᱜᱼᱟ, ᱟᱞᱮ ᱨᱮᱱ ᱯᱨᱚᱫᱮᱥ ᱨᱮᱱ ᱱᱮᱛᱨᱩᱛ ᱠᱮ ᱫᱣᱟᱨᱟ ᱚᱠᱟ ᱥᱚᱨᱠᱟᱨ ᱨᱮ ᱱᱤᱛᱤ ᱵᱚᱱ ᱵᱮᱱᱟᱣᱟ, ᱚᱱᱟ ᱡᱚᱠᱷᱚᱱ ᱵᱮᱱᱟᱜ ᱛᱟᱵᱚᱱᱟ ᱥᱚᱨᱠᱟᱨ, ᱚᱸᱰᱮ ᱫᱩᱲᱩᱵ ᱠᱟᱛᱮᱫ ᱜᱮ ᱚᱱᱟ ᱫᱚ ᱵᱮᱱᱟᱜ ᱛᱟᱵᱚᱱᱟ᱾ ᱮᱠᱟᱞ, ᱡᱟᱦᱟᱸ ᱯᱟᱹᱠᱩᱲ ᱨᱮᱭᱟᱜ ᱢᱤᱫᱴᱮᱱ ᱜᱷᱚᱴᱚᱱ ᱜᱷᱚᱴᱟᱣ ᱠᱟᱱ ᱛᱟᱦᱮᱱᱟ, ᱡᱟᱦᱟᱸ ᱵᱚᱱ ᱧᱮᱞ ᱞᱮᱜᱼᱟ, ᱡᱟᱦᱟᱸ ᱨᱮ ᱟᱹᱫᱤᱵᱟᱹᱥᱤ ᱥᱟᱱᱛᱟᱲ ᱜᱷᱟᱨᱚᱸᱡᱽ ᱨᱮᱱ ᱦᱚᱲ ᱠᱚ ᱫᱟᱞ ᱦᱚᱪᱚ ᱞᱮᱱᱟ, ᱡᱟᱦᱟᱸ ᱤᱫᱤ ᱠᱟᱛᱮ ᱧᱮᱞ ᱞᱮᱱᱟ ᱦᱟᱥᱟ ᱵᱤᱵᱟᱫ ᱨᱮᱭᱟᱜ ᱡᱟᱦᱟᱸ ᱠᱮᱥ ᱥᱟᱢᱟᱝ ᱨᱮ ᱥᱚᱫᱚᱨ ᱟᱠᱟᱱ ᱛᱟᱦᱮᱱᱟ, ᱵᱚᱱ ᱧᱮᱞ ᱞᱮᱜᱼᱟ᱾ ᱛᱚ, ᱱᱚᱣᱟ ᱵᱟᱵᱚᱫ ᱛᱮ ᱟᱢᱟᱜ ᱪᱮᱫ ᱞᱟᱹᱭ? ᱫᱮᱠᱷᱮ, ᱚᱠᱟ ᱠᱚ ᱢᱮᱱ ᱠᱮᱭᱟ ᱵᱚᱞᱮ ᱠᱤ ᱟᱵᱚᱣᱟᱜ ᱫᱤᱥᱚᱢ, ᱟᱵᱚᱣᱟᱜ ᱨᱟᱡᱽ, ᱟᱯᱱᱟᱨᱟᱜ ᱦᱟᱥᱟ, ᱟᱨ ᱠᱷᱟᱥ ᱠᱟᱛᱮᱫ ᱡᱮ ᱥᱟᱱᱛᱷᱟᱞ ᱯᱟᱨᱜᱟᱱᱟ ᱨᱮ ᱫᱚ ᱦᱚᱲ ᱦᱚᱯᱚᱱᱟᱜ ᱡᱟᱭᱜᱟ ᱫᱚ ᱵᱟᱝ ᱟᱹᱠᱷᱨᱤᱧᱚᱜ ᱛᱟᱵᱚᱱᱟ᱾ ᱮᱢᱱᱤ ᱤᱭᱟᱹ ᱠᱟᱛᱮᱫ ᱢᱟᱱ ᱞᱤᱭᱟ ᱠᱚ ᱛᱟᱦᱮᱱ ᱞᱟᱹᱜᱤᱫ ᱮᱢᱟᱣ ᱠᱟᱫᱟ, ᱢᱮᱱᱠᱷᱟᱡ ᱩᱱᱠᱩ ᱚᱠᱚᱭ ᱦᱟᱯᱲᱟᱢ ᱨᱮᱠᱚ ᱪᱮᱫ ᱠᱚ ᱪᱤᱠᱟ ᱞᱮᱫᱟ, ᱱᱩᱠᱩ ᱠᱚ ᱢᱮᱱᱫᱟ ᱟᱞᱮ ᱠᱳᱨᱴ ᱠᱷᱚᱡ ᱰᱤᱜᱽᱨᱤ ᱠᱟᱛᱮᱫ ᱟᱞᱮ ᱞᱮ ᱨᱤᱴᱟᱨᱱ ᱟᱠᱟᱫᱟ, ᱢᱮᱱᱠᱷᱟᱡ ᱚᱱᱟ ᱯᱨᱚᱥᱟᱥᱚᱱ ᱚᱱᱟ ᱩᱱᱠᱩ ᱵᱟᱠᱚ ᱤᱭᱟᱹ ᱞᱮᱫ ᱛᱟᱠᱚᱣᱟ᱾ ᱚᱱᱟ ᱠᱷᱟᱹᱛᱤᱨ ᱛᱮ ᱡᱷᱟᱢᱮᱞᱟ ᱦᱩᱭᱱᱟ᱾ ᱡᱷᱟᱢᱮᱞᱟ ᱠᱟᱛᱮ ᱡᱚᱠᱷᱚᱱ ᱵᱷᱟᱨᱚᱛᱤᱭᱚ ᱡᱚᱱᱚᱛᱟ ᱯᱟᱨᱴᱤ ᱟᱱᱫᱳᱞᱚᱱ ᱠᱮᱫᱟ, ᱛᱚᱵᱮ ᱟᱹᱱᱤᱡ ᱜᱮ ᱚᱱᱠᱟ ᱯᱨᱚᱥᱟᱥᱚᱱ ᱚᱸᱰᱮ ᱠᱚ ᱤᱭᱟᱹ ᱠᱮᱫᱟ, ᱛᱚᱵᱮ ᱟᱹᱱᱤᱡ ᱩᱱᱠᱩ ᱠᱚ ᱠᱟᱹᱢᱤ ᱟᱠᱟᱫ ᱛᱟᱠᱚᱣᱟ, ᱟᱨ ᱵᱟᱠᱷᱟᱡ ᱫᱚ ᱵᱟᱠᱚ ᱠᱟᱹᱢᱤ ᱟᱠᱟᱫ ᱛᱟᱠᱚᱣᱟ᱾ ᱚᱱᱟᱛᱮ ᱡᱮ ᱟᱵᱚᱣᱟᱜ ᱡᱮ ᱚᱠᱟ ᱵᱚᱱ ᱢᱮᱛᱟᱜ ᱠᱟᱱ ᱡᱮ ᱟᱵᱚᱣᱟᱜ ᱦᱟᱥᱟ, ᱟᱵᱚᱣᱟᱜ ᱡᱩᱢᱤ, ᱟᱵᱚᱣᱟᱜ ᱡᱷᱟᱲᱠᱷᱚᱸᱰ, ᱡᱮ ᱱᱚᱣᱟ ᱫᱚ ᱦᱚᱲ ᱦᱚᱯᱚᱱᱟᱜ ᱠᱟᱱ ᱜᱮᱭᱟ, ᱚᱱᱟᱛᱮ ᱚᱠᱚᱭ ᱦᱚᱸ ᱵᱟᱠᱚ ᱦᱟᱛᱟᱣ ᱫᱟᱲᱮᱭᱟᱜᱼᱟ᱾ ᱟᱪᱪᱷᱟ, ᱮᱠᱟᱞ, ᱱᱚᱰᱮ ᱵᱚᱱ ᱧᱮᱞᱮᱫ ᱠᱟᱱ ᱜᱮᱭᱟ, ᱱᱚᱣᱟ ᱥᱟᱱᱛᱷᱟᱞ ᱯᱟᱨᱜᱟᱱᱟ ᱨᱮ ᱵᱮᱥᱤ, ᱡᱟᱹᱥᱛᱤ ᱠᱟᱭ ᱛᱮᱫᱚ ᱥᱟᱱᱛᱟᱲ ᱠᱚᱣᱟᱜ ᱚᱛ ᱦᱟᱥᱟ ᱡᱟᱹᱥᱛᱤ ᱢᱮᱱᱟᱜᱼᱟ, ᱢᱮᱱᱠᱷᱟᱱ ᱟᱠᱚᱣᱟᱜ ᱚᱛ ᱦᱟᱥᱟ ᱠᱷᱚᱱ ᱜᱮ ᱟᱠᱚ ᱠᱚ ᱞᱟᱜᱟ ᱦᱚᱪᱚᱜ ᱠᱟᱱᱟ᱾ ᱱᱚᱝᱠᱟᱱᱟᱜ ᱪᱤᱛᱟᱹᱨ ᱦᱚᱸ ᱟᱹᱰᱤ ᱜᱟᱱ ᱥᱟᱢᱟᱝ ᱨᱮ ᱧᱮᱞ ᱟᱠᱟᱱᱟ ᱟᱨ ᱱᱤᱭᱩᱡᱽ ᱦᱚᱸ ᱥᱟᱢᱟᱝ ᱨᱮ ᱦᱮᱡ ᱟᱠᱟᱱᱟ᱾ ᱱᱚᱣᱟ ᱵᱟᱵᱚᱫ ᱛᱮ ᱟᱢ ᱪᱮᱫ ᱮᱢ ᱞᱟᱹᱭᱟ? ᱫᱮᱠᱷᱤᱭᱮ, ᱟᱞᱮ ᱥᱟᱱᱛᱷᱟᱞ ᱦᱚᱯᱚᱱ ᱚᱠᱟ ᱵᱚᱱ ᱢᱮᱱᱟ, ᱥᱚᱨᱚᱞ ᱜᱮᱭᱟᱵᱚᱱ, ᱤᱭᱟᱹ ᱜᱮᱭᱟᱵᱚᱱ, ᱵᱟᱨᱦᱮ ᱠᱷᱚᱡ ᱦᱮᱡ ᱠᱟᱛᱮ, ᱵᱩᱞᱟᱹᱣ ᱠᱟᱛᱮ, ᱤᱭᱟᱹ ᱠᱟᱛᱮ, ᱦᱟᱺᱰᱤ ᱧᱩ ᱠᱟᱛᱮ ᱱᱩᱠᱩ ᱠᱚ ᱵᱚᱠᱟ ᱠᱚ ᱵᱮᱱᱟᱣ ᱠᱟᱛᱮ ᱩᱱᱠᱩ ᱠᱚ ᱚᱱᱠᱟ ᱦᱚᱪᱚᱭᱮᱫ ᱠᱚᱣᱟ᱾ ᱚᱱᱟ ᱞᱟᱹᱜᱤᱫ ᱢᱟ ᱟᱱᱫᱳᱞᱚᱱ ᱞᱮᱫ ᱠᱚ ᱡᱮ ᱱᱚᱣᱟ ᱚᱱᱟ ᱜᱷᱚᱴᱱᱟ ᱟᱵᱚ ᱵᱚᱱ ᱫᱤᱥᱟᱹᱭᱟ, ᱡᱮ ᱠᱤ ᱟᱵᱚᱨᱮᱱ ᱠᱚᱞᱮᱡᱽ ᱨᱮᱱ ᱠᱚᱲᱟ ᱚᱱᱟ ᱞᱟᱹᱜᱤᱫ ᱠᱚ ᱟᱱᱫᱳᱞᱚᱱ ᱞᱮᱫᱟ, ᱵᱚᱞᱮ ᱡᱮ ᱠᱤ ᱟᱯᱱᱟᱨ ᱟᱱᱫᱳᱞᱚᱱ ᱞᱟᱹᱜᱤᱫ ᱩᱱᱠᱩ ᱫᱟᱵᱟᱣ ᱞᱟᱹᱜᱤᱫ ᱱᱩᱭ ᱥᱚᱨᱠᱟᱨᱮ ᱠᱳᱥᱤᱥ ᱠᱮᱫᱟ᱾ ᱩᱱᱠᱩ ᱵᱩᱡᱷᱟᱹᱣ ᱢᱮ, ᱧᱤᱫᱟᱹ ᱟᱵᱚ ᱦᱚᱲ ᱠᱚᱲᱟ ᱠᱚᱞᱮᱡᱽ ᱨᱮᱱ ᱱᱮ ᱫᱟᱞ ᱟᱹᱪᱩ ᱠᱮᱫ ᱠᱚᱣᱟ᱾ ᱢᱤᱫ ᱥᱚᱵᱫ ᱵᱟᱭ ᱢᱮᱱ ᱞᱮᱫᱟ ᱱᱩᱭ ᱨᱟᱡᱽ ᱨᱮᱱ ᱢᱩᱠᱷᱭᱚᱢᱚᱱᱛᱨᱤ, ᱵᱟᱝ ᱟᱠᱚᱨᱮᱱ ᱵᱤᱫᱷᱟᱭᱚᱠ, ᱵᱟᱝ ᱟᱠᱚᱨᱮᱱ ᱥᱟᱝᱥᱚᱫ ᱠᱚ ᱱᱚᱣᱟ ᱠᱟᱛᱷᱟ ᱠᱚ ᱨᱚᱲ ᱞᱮᱫ ᱡᱮ ᱱᱩᱠᱩ ᱚᱠᱚᱭᱮᱢ ᱨᱚᱲᱟ ᱩᱱᱤ ᱜᱮ ᱫᱟᱵᱟᱣ ᱞᱟᱹᱜᱤᱫ ᱠᱚ ᱠᱳᱥᱤᱥ ᱫᱟ ᱱᱩᱠᱩ ᱥᱚᱨᱠᱟᱨ᱾ ᱚᱱᱟᱛᱮ ᱦᱟᱨ ᱟᱢᱮᱢ ᱫᱟᱵᱟᱣ ᱫᱟᱲᱮᱭᱟᱜ ᱢᱮᱱᱠᱷᱟᱡ, ᱚᱠᱟ ᱠᱚ ᱢᱮᱱᱟ ᱡᱮ ᱥᱟᱹᱦᱤ ᱠᱟᱛᱷᱟ, ᱥᱟᱹᱦᱤ ᱠᱚᱞᱚᱢ ᱫᱚ ᱠᱟᱵᱷᱤ ᱵᱟᱝ ᱫᱟᱵᱟᱜ ᱛᱟᱢᱟ᱾ ᱡᱟᱱᱛᱟ ᱨᱮᱭᱟᱜ ᱡᱟᱵᱟᱵ ᱫᱚ ᱱᱤᱭᱟᱹ ᱥᱚᱢᱚᱭ ᱠᱟᱱ ᱜᱮᱭᱟ, ᱚᱱᱟ ᱡᱟᱱᱛᱟ ᱨᱮᱭᱟᱜ ᱡᱟᱵᱟᱵ ᱠᱚ ᱮᱢᱚᱜᱼᱟ, ᱛᱚᱵᱮ ᱟᱹᱱᱤᱡ ᱜᱮ ᱟᱵᱚᱣᱟᱜ ᱱᱚᱣᱟ ᱵᱟᱧᱪᱟᱜ ᱛᱟᱵᱚᱱᱟ, ᱟᱨ ᱵᱟᱠᱷᱟᱡ ᱫᱚ ᱱᱩᱠᱩ ᱦᱟᱢᱮᱥᱟ ᱠᱚ ᱵᱩᱲᱵᱟᱠ ᱠᱚ ᱵᱮᱱᱟᱣ ᱠᱟᱜ ᱵᱚᱱᱟ᱾ ᱟᱪᱪᱷᱟ, ᱦᱮᱢᱚᱱᱛ ᱥᱚᱨᱮᱱ ᱡᱟᱦᱟᱸ ᱞᱮᱠᱟ ᱞᱟᱹᱭ ᱠᱟᱜᱼᱟ ᱡᱮ ᱱᱤᱛᱚᱜ ᱡᱩᱫᱤ ᱵᱤᱡᱮᱯᱤ ᱱᱚᱰᱮ ᱥᱚᱨᱠᱟᱨ ᱵᱮᱱᱟᱣ ᱞᱮᱱᱠᱷᱟᱱ ᱱᱚᱰᱮ ᱡᱟᱦᱟᱸ ᱟᱹᱫᱤᱵᱟᱹᱥᱤ ᱠᱚ ᱚᱛ ᱦᱟᱥᱟ ᱪᱮᱛᱟᱱ ᱨᱮ ᱱᱚᱡᱚᱨ ᱱᱤᱛ ᱢᱮᱱᱟᱜᱼᱟ, ᱡᱩᱫᱤ ᱥᱚᱨᱠᱟᱨ ᱵᱮᱱᱟᱣ ᱞᱮᱱᱠᱷᱟᱱ ᱱᱚᱣᱟ ᱠᱚ ᱥᱟᱱᱟᱢ ᱨᱮᱡ ᱨᱮᱭᱟᱜ ᱠᱚ ᱠᱩᱨᱩᱢᱩᱴᱩᱭᱟ, ᱱᱚᱣᱟ ᱫᱚ ᱪᱮᱫ ᱮᱢ ᱞᱟᱹᱭᱟ? ᱫᱮᱠᱷᱤᱭᱮ, ᱚᱠᱟ ᱠᱚ ᱢᱮᱱᱟ ᱵᱚᱞᱮ ᱡᱮ ᱠᱤ ᱠᱟᱵᱷᱤ ᱵᱷᱤ ᱟᱞᱮᱭᱟᱜ ᱥᱚᱨᱠᱟᱨ ᱛᱟᱦᱮᱸ ᱠᱟᱱᱟ, ᱚᱱᱟ ᱞᱟᱦᱟᱨᱮ ᱨᱚᱜᱷᱩᱵᱚᱨ ᱫᱟᱥᱟᱜ ᱥᱚᱨᱠᱟᱨ ᱛᱟᱦᱮᱸ ᱠᱟᱱᱟ, ᱟᱨ ᱱᱤᱛᱚᱜ ᱦᱚᱸ ᱟᱞᱮᱭᱟᱜ ᱥᱚᱨᱠᱟᱨ ᱢᱮᱱᱟᱜᱼᱟ, ᱢᱳᱫᱤᱡᱤᱭᱟᱜ ᱥᱚᱨᱠᱟᱨ ᱢᱮᱱᱟᱜᱼᱟ᱾ ᱚᱠᱚᱭᱟᱜ ᱡᱟᱭᱜᱟ ᱠᱚ ᱨᱮᱡ ᱟᱠᱟᱫᱟ? ᱠᱷᱟᱹᱞᱤ ᱚᱱᱮ ᱪᱚᱧ ᱢᱮᱱᱮᱫ ᱠᱟᱱ, ᱠᱟᱹᱢᱤ ᱨᱮᱭᱟᱜ ᱫᱚ ᱢᱤᱫ ᱠᱟᱛᱷᱟ ᱵᱟᱠᱚ ᱨᱚᱲᱟ, ᱠᱷᱟᱹᱞᱤ ᱦᱚᱲ ᱦᱚᱯᱚᱱ ᱵᱚᱠᱟ ᱠᱚ ᱵᱮᱱᱟᱣ ᱠᱚᱣᱟ᱾ ᱵᱚᱞᱮ ᱡᱮ ᱠᱚ ᱢᱮᱱᱟ ᱡᱟᱭᱜᱟ ᱵᱤᱡᱮᱯᱤ ᱦᱮᱡ ᱞᱮᱱᱠᱷᱟᱡ ᱫᱚ ᱡᱟᱭᱜᱟᱭ ᱟᱹᱠᱷᱨᱤᱧ ᱛᱟᱢᱟ, ᱡᱟᱭᱜᱟᱭ ᱨᱮᱡ ᱢᱮᱭᱟ, ᱟᱜ ᱥᱟᱨᱮ ᱨᱮᱡ ᱢᱮᱭᱟ᱾ ᱚᱠᱚᱭ ᱚᱱᱟ ᱞᱟᱦᱟᱨᱮ ᱛᱟᱦᱮᱸ ᱠᱟᱱᱟ ᱟᱞᱮᱭᱟᱜ ᱥᱚᱨᱠᱟᱨ, ᱛᱤᱱᱟᱹᱜ ᱦᱚᱲᱟᱜ ᱡᱟᱭᱜᱟ ᱠᱚ ᱨᱮᱡ ᱟᱠᱟᱫᱟ? ᱢᱮᱱᱠᱷᱟᱡ ᱱᱚᱣᱟ ᱫᱚ ᱟᱹᱣᱲᱤ ᱠᱟᱛᱷᱟ ᱠᱟᱱᱟ᱾ ᱦᱚᱲ ᱠᱚ ᱵᱩᱲᱵᱟᱠ ᱠᱚ ᱵᱮᱱᱟᱣᱮᱫ ᱠᱚᱣᱟ, ᱵᱚᱞᱮ ᱡᱮ ᱠᱤ ᱵᱷᱟᱣᱱᱟ ᱨᱮᱠᱚ ᱤᱫᱤᱭᱮᱫ ᱠᱚᱣᱟ᱾ ᱚᱱᱟᱛᱮ ᱱᱤᱛᱚᱜ ᱠᱚ ᱡᱟᱜᱽᱨᱩᱠᱛᱟᱣ ᱠᱟᱱᱟ, ᱵᱚᱞᱮ ᱡᱮ ᱵᱟᱝ, ᱱᱚᱣᱟ ᱫᱚ ᱟᱹᱣᱲᱤ ᱠᱟᱛᱷᱟ ᱠᱚ ᱨᱚᱲ ᱮᱫᱟ, ᱵᱚᱠᱟ ᱵᱮᱱᱟᱣ ᱞᱟᱹᱜᱤᱫ ᱠᱟᱱᱟ᱾ ᱚᱱᱟᱛᱮ ᱱᱤᱭᱟᱹ ᱫᱚᱢ ᱫᱚᱠᱚ ᱦᱩᱫᱤᱥ ᱪᱟᱵᱟᱣ ᱠᱟᱫᱟ ᱟᱨ ᱯᱟᱲᱦᱟᱣ ᱞᱮᱠᱟ ᱠᱚᱲᱟ ᱦᱮᱱᱟᱜ ᱠᱚ ᱛᱟᱵᱚᱱᱟ ᱱᱤᱛᱚᱜ ᱫᱚ᱾ ᱚᱱᱟᱛᱮ ᱯᱚᱨᱤᱵᱚᱨᱛᱚᱱ ᱞᱟᱹᱜᱤᱫ ᱢᱮᱱᱟᱜ ᱠᱚᱣᱟ ᱟᱨ ᱯᱚᱨᱤᱵᱚᱨᱛᱚᱱ ᱟᱠᱚ ᱱᱚᱣᱟ ᱞᱤᱴᱤᱯᱟᱲᱟ ᱵᱤᱫᱷᱟᱱ ᱥᱚᱵᱷᱟ ᱟᱨ ᱱᱚᱣᱟ ᱡᱷᱟᱲᱠᱷᱚᱸᱰ ᱯᱨᱚᱫᱮᱥ ᱨᱮ ᱵᱷᱟᱨᱚᱛᱤᱭᱚ ᱡᱚᱱᱚᱛᱟ ᱯᱟᱨᱴᱤᱭᱟᱜ ᱥᱚᱨᱠᱟᱨ ᱵᱮᱱᱟᱜᱼᱟ᱾ ᱟᱨ ᱢᱩᱪᱟᱹᱫ ᱠᱩᱠᱞᱤᱧ ᱫᱚᱦᱚᱭᱮᱫᱟ, ᱱᱚᱜᱼᱚᱭ ᱵᱚᱱ ᱧᱮᱞ ᱠᱮᱜᱼᱟ ᱦᱟᱞᱮ ᱜᱮ ᱢᱚᱱᱰᱚᱞ ᱢᱩᱨᱢᱩ, ᱡᱟᱦᱟᱸᱭ ᱫᱚ ᱥᱤᱫᱩ ᱠᱟᱹᱱᱦᱩ ᱵᱚᱝᱥᱚᱡᱽ, ᱵᱤᱡᱮᱯᱤ ᱨᱮ ᱦᱮᱡ ᱮᱱᱟᱭ, ᱱᱚᱣᱟ ᱵᱟᱵᱚᱫ ᱛᱮ ᱟᱢᱟᱜ ᱪᱮᱫ ᱞᱟᱹᱭ ᱜᱚᱢᱠᱮ? ᱫᱮᱠᱷᱤᱭᱮ, ᱩᱱᱤ ᱚᱠᱟ ᱞᱮᱠᱟ ᱛᱮᱠᱚ ᱵᱷᱟᱣᱱᱟ ᱠᱟᱛᱮᱫ ᱠᱚ ᱤᱫᱤ ᱞᱮᱫᱮᱭᱟ, ᱟᱡ ᱨᱮᱱ ᱯᱟᱥᱛᱟᱣᱟ ᱜᱮ ᱵᱮᱱᱟᱣ ᱞᱮᱱᱟ ᱦᱮᱢᱚᱱᱛ ᱥᱚᱨᱮᱱ ᱨᱮᱱ᱾ ᱡᱚᱠᱷᱚᱱ ᱱᱚᱛᱮᱭ ᱦᱮᱡ ᱮᱱᱟ, ᱩᱱᱤ ᱠᱚ ᱫᱷᱟᱢᱠᱤ ᱫᱮᱭᱟ ᱵᱚᱞᱮ ᱡᱮ ᱠᱤ 50 ᱞᱟᱠᱷ ᱴᱟᱠᱟ ᱮᱢ ᱠᱟᱛᱮ ᱩᱱᱤ ᱠᱚ ᱫᱷᱟᱢᱠᱤ ᱫᱮᱭᱟ ᱵᱚᱞᱮ ᱡᱮ ᱠᱤ ᱩᱱᱤ ᱠᱚ ᱜᱚᱡ ᱦᱚᱪᱚᱭᱮᱭᱟ, ᱢᱟᱨᱰᱟᱨ ᱦᱚᱪᱚᱭᱮᱭᱟ᱾ ᱛᱚ ᱱᱚᱣᱟ ᱠᱟᱱ ᱜᱮᱭᱟ ᱡᱮ ᱥᱤᱫᱩ ᱠᱟᱹᱱᱦᱩ ᱵᱚᱝᱥ ᱨᱮᱱ ᱦᱚᱲ ᱟᱡ ᱮ ᱜᱚᱡᱚᱜᱼᱟ, ᱜᱚᱡ ᱦᱚᱪᱚᱭᱮᱭᱟ᱾ ᱱᱩᱭ ᱦᱩᱫᱤᱥ ᱡᱟᱹᱨᱩᱲ ᱛᱟᱭᱟ ᱡᱮ ᱠᱤ ᱚᱱᱟ ᱵᱤᱫᱷᱟᱱ ᱥᱚᱵᱷᱟ ᱠᱷᱚᱡ ᱟᱢᱮᱢ ᱯᱨᱚᱛᱤᱱᱤᱫᱷᱤ ᱠᱟᱱᱟ, ᱱᱮᱛᱨᱤᱛᱵᱚ ᱠᱟᱱᱟ, ᱡᱩᱫᱤ ᱚᱱᱠᱟ ᱦᱩᱭ ᱞᱮᱱᱠᱷᱟᱡ ᱯᱩᱨᱟᱹ ᱫᱤᱥᱚᱢ ᱨᱮ ᱟᱜᱽ ᱞᱟᱜᱟᱜᱼᱟ ᱡᱮ ᱟᱢ ᱩᱱᱤᱢ ᱦᱟᱛᱭᱟ ᱦᱚᱪᱚᱭ ᱞᱟᱹᱜᱤᱫ ᱯᱚᱭᱥᱟᱢ ᱮᱢᱟᱣᱟᱠᱚ ᱠᱟᱱᱟ᱾ ᱮᱠᱟᱞ, ᱱᱚᱣᱟ ᱵᱚᱱ ᱧᱮᱞ ᱠᱮᱫᱟ ᱡᱮ ᱩᱱᱤ ᱢᱤᱫᱴᱟᱝ ᱵᱚᱰᱤᱜᱟᱨᱰ ᱠᱚ ᱮᱢ ᱠᱟᱫᱮᱭᱟ, ᱥᱟᱶ ᱥᱟᱶᱛᱮ ᱫᱟᱬᱟᱱ ᱠᱟᱱᱟᱭ᱾ ᱥᱟᱶ ᱥᱟᱶᱛᱮ ᱢᱚᱱᱰᱚᱞ ᱢᱩᱨᱢᱩ ᱡᱟᱦᱟᱸ ᱞᱮᱠᱟ ᱞᱟᱹᱭ ᱠᱮᱫᱟ ᱡᱮ ᱟᱡ ᱵᱤᱡᱮᱯᱤ ᱨᱮ ᱦᱮᱡ ᱮᱱᱟᱭ, ᱟᱨ ᱦᱮᱡ ᱠᱟᱛᱮ ᱦᱚᱸ ᱡᱟᱦᱟᱸ ᱦᱚᱲ ᱦᱚᱯᱚᱱ ᱞᱟᱹᱜᱤᱫ ᱛᱮ ᱡᱟᱦᱟᱸ ᱟᱲᱟᱝ ᱟᱡ ᱨᱟᱠᱟᱵ ᱟᱹᱜᱩ ᱠᱟᱫᱟᱭ, ᱚᱱᱟ ᱟᱲᱟᱝ ᱜᱮ ᱱᱤᱛᱚᱜ ᱠᱮᱴᱮᱡ ᱫᱚᱦᱚᱭᱟ᱾ ᱪᱮᱫᱟᱜ ᱥᱮ ᱟᱭᱟᱜ ᱡᱟᱦᱟᱸ ᱞᱟᱹᱭ ᱠᱟᱱ ᱛᱟᱭᱟ ᱡᱮ ᱦᱚᱲ ᱦᱚᱯᱚᱱ ᱞᱟᱹᱜᱤᱫ ᱛᱮ ᱥᱤᱫᱩ ᱠᱟᱹᱱᱦᱩ ᱛᱟᱠᱚ ᱠᱚ ᱦᱩᱞ ᱞᱮᱜᱼᱟ, ᱚᱱᱠᱟ ᱜᱮ ᱤᱧ ᱦᱚᱲᱟᱜ ᱦᱚᱠ ᱧᱟᱢ ᱦᱚᱪᱚ ᱞᱟᱹᱜᱤᱫ ᱛᱮ ᱤᱧ ᱱᱚᱣᱟ ᱵᱤᱡᱮᱯᱤ ᱨᱤᱧ ᱥᱮᱞᱮᱫ ᱠᱟᱱᱟ᱾ ᱟᱫᱚ ᱱᱚᱣᱟ ᱵᱤᱡᱮᱯᱤ ᱨᱮ ᱥᱮᱞᱮᱫ ᱠᱟᱛᱮ ᱵᱤᱡᱮᱯᱤᱭᱟᱜ ᱛᱤᱱᱟᱹᱜ ᱢᱟᱭᱞᱮᱡᱽ ᱧᱟᱢ ᱫᱟᱲᱮᱭᱟᱜᱼᱟ ᱜᱚᱢᱠᱮ? ᱫᱮᱠᱷᱤᱭᱮ, ᱚᱠᱟ ᱵᱚᱱ ᱢᱮᱱᱟ ᱡᱮ ᱠᱤ ᱩᱱᱠᱩ ᱥᱤᱫᱟᱹ ᱠᱟᱹᱱᱦᱩ ᱨᱮᱭᱟᱜ ᱵᱚᱝᱥ ᱥᱚᱡᱽ ᱠᱟᱱᱟ ᱠᱚ, ᱡᱮ ᱢᱚᱱᱰᱚᱞ ᱢᱩᱨᱢᱩ ᱠᱟᱹᱦᱤ ᱱᱟ ᱠᱟᱹᱦᱤ ᱯᱟᱨᱮᱥᱟᱱ ᱨᱮ ᱢᱮᱱᱟᱭᱟ ᱩᱱᱠᱩ ᱥᱮᱫ ᱠᱷᱚᱡ᱾ ᱚᱱᱟᱛᱮ ᱱᱚᱣᱟ ᱡᱟᱭᱜᱟ ᱥᱟᱹᱦᱤ ᱡᱟᱭᱜᱟ ᱨᱮ ᱪᱩᱱᱟᱹᱣ ᱠᱟᱫᱟ, ᱵᱚᱞᱮ ᱡᱮ ᱤᱧᱟᱹᱜ ᱱᱚᱰᱮ ᱫᱚ ᱵᱟᱠᱚ ᱢᱮᱱᱟ ᱴᱷᱟᱶ ᱢᱮᱱᱟᱜ ᱛᱤᱧᱟ, ᱨᱟᱠᱪᱷᱟ ᱢᱮᱱᱟᱜ ᱛᱤᱧᱟ᱾ ᱪᱮᱫᱟᱜ ᱡᱮ ᱫᱷᱟᱢᱠᱤ ᱟᱠᱟᱫᱮᱭᱟ ᱠᱚ, ᱠᱟᱹᱦᱤ ᱱᱟ ᱠᱟᱹᱦᱤ ᱥᱚᱨᱚᱱ ᱛᱚ ᱩᱱᱤ ᱦᱟᱛᱟᱣ ᱠᱟᱫᱟ᱾ ᱱᱚᱣᱟ ᱵᱷᱟᱨᱚᱛᱤᱭᱚ ᱡᱚᱱᱚᱛᱟ ᱯᱟᱨᱴᱤᱭᱟᱜ ᱥᱚᱨᱠᱟᱨ ᱵᱮᱱᱟᱜᱼᱟ ᱟᱨ ᱢᱳᱫᱤ ᱡᱮ ᱥᱚᱨᱠᱟᱨ ᱢᱮᱱᱟᱜᱼᱟ, ᱚᱱᱟ ᱞᱟᱹᱜᱤᱫ ᱵᱮᱵᱚᱥᱛᱷᱟᱭ ᱦᱩᱭᱩᱜᱼᱟ, ᱡᱮ ᱠᱤ ᱩᱱᱤ ᱚᱠᱟᱭ ᱨᱚᱲ ᱟᱠᱟᱫᱟ, ᱟᱦᱣᱟᱱ ᱟᱠᱟᱫᱟ, ᱚᱱᱟ ᱯᱩᱨᱟᱹᱜ ᱛᱟᱭᱟ᱾ ᱮᱠᱟᱞ, ᱟᱹᱰᱤ ᱟᱹᱰᱤ ᱥᱟᱨᱦᱟᱣ ᱜᱚᱢᱠᱮ᱾ ᱮᱠᱟᱞ ᱟᱸᱡᱚᱢ ᱠᱮᱫᱮᱭᱟ ᱵᱚᱱ ᱵᱟᱵᱚᱱ ᱜᱚᱢᱠᱮ ᱡᱟᱦᱟᱸ ᱞᱮᱠᱟ ᱞᱟᱹᱭ ᱠᱮᱫᱟ ᱡᱮ ᱱᱚᱣᱟ ᱴᱚᱴᱷᱟ ᱨᱮ ᱵᱤᱡᱮᱯᱤ ᱦᱮᱡ ᱞᱮᱱᱠᱷᱟᱱ ᱦᱚᱲ ᱦᱚᱯᱚᱱ ᱠᱚ ᱞᱟᱹᱜᱤᱫ ᱛᱮ ᱡᱟᱦᱟᱸ ᱟᱠᱚᱣᱟᱜ ᱡᱚᱥ ᱠᱟᱱᱟ ᱡᱮ ᱦᱚᱲ ᱦᱚᱯᱚᱱ ᱠᱚᱣᱟᱜ ᱡᱟᱛᱮ ᱡᱟᱦᱟᱸ ᱞᱮᱠᱟᱱᱟᱜ ᱱᱟᱦᱟᱪᱟᱨ ᱟᱞᱚ ᱦᱩᱭᱩᱜ ᱢᱟ, ᱦᱚᱲ ᱦᱚᱯᱚᱱ ᱠᱚᱣᱟᱜ ᱡᱟᱛᱮ ᱚᱛ ᱦᱟᱥᱟ ᱨᱩᱠᱷᱤᱭᱟᱹ ᱛᱟᱦᱮᱱ ᱢᱟ, ᱱᱚᱰᱮ ᱨᱮᱱ ᱦᱚᱲ ᱦᱚᱯᱚᱱ ᱠᱚ ᱞᱟᱦᱟ ᱥᱮᱫ ᱠᱚ ᱪᱟᱞᱟᱣ ᱫᱟᱲᱮᱭᱟᱜ ᱢᱟ, ᱱᱚᱝᱠᱟᱱᱟᱜ ᱡᱚᱥ ᱥᱮᱫ ᱜᱮ ᱱᱩᱭ ᱜᱚᱢᱠᱮ ᱱᱤᱛᱚᱜ ᱱᱚᱣᱟ ᱵᱤᱡᱮᱯᱤ ᱯᱟᱨᱴᱤ ᱯᱟᱦᱴᱟ ᱠᱷᱚᱱᱟᱜ ᱱᱤᱛ ᱱᱚᱣᱟ ᱵᱤᱫᱷᱟᱱ ᱥᱚᱵᱷᱟ ᱨᱮ ᱛᱤᱸᱜᱩ ᱟᱠᱟᱱᱟᱭ᱾ ᱢᱮᱱᱠᱷᱟᱱ ᱱᱚᱣᱟ ᱱᱤᱛᱚᱜ ᱱᱚᱰᱮ ᱨᱮᱱ ᱦᱚᱲ ᱪᱮᱫ ᱠᱚ ᱢᱮᱱ ᱦᱚᱪᱚᱭᱮᱫᱟ, ᱱᱚᱰᱮ ᱨᱮᱱ ᱦᱚᱲ ᱚᱠᱚᱭ ᱠᱚ ᱠᱩᱥᱤᱭᱟᱭ ᱠᱟᱱᱟ, ᱡᱮᱮᱢᱮᱢ ᱥᱮ ᱵᱤᱡᱮᱯᱤ, ᱱᱚᱣᱟ ᱫᱚ ᱚᱠᱛᱚ ᱜᱮ ᱞᱟᱹᱭᱟ᱾ ᱫᱟᱨᱟᱭ ᱠᱟᱱ 23 ᱛᱟᱹᱨᱤᱠᱷ ᱡᱟᱦᱟᱸ ᱱᱚᱣᱟ ᱨᱮᱭᱟᱜ ᱚᱨᱡᱚ ᱢᱮᱱᱟᱜ ᱟᱠᱟᱫᱟ, ᱱᱚᱣᱟ ᱚᱨᱡᱚ ᱨᱮᱜᱮ ᱵᱚᱱ ᱵᱟᱲᱟᱭ ᱫᱟᱲᱮᱭᱟᱜᱼᱟ ᱡᱮ ᱱᱚᱰᱮ ᱨᱮᱱ ᱡᱟᱦᱟᱸᱭ ᱯᱟᱵᱽᱞᱤᱠ ᱢᱮᱱᱟᱜ ᱟᱠᱟᱫ ᱠᱚᱣᱟ, ᱥᱟᱫᱷᱟᱨᱚᱱ ᱦᱚᱲ ᱢᱮᱱᱟᱜ ᱟᱠᱟᱫ ᱠᱚᱣᱟ, ᱱᱩᱠᱩ ᱚᱠᱚᱭ ᱠᱚ ᱠᱩᱥᱤᱭᱟᱭ ᱠᱟᱱᱟ᱾